ᱵᱮᱴᱟ, ᱱᱩᱭ ᱛᱟᱦᱮᱸᱭᱮᱱᱟᱭ ᱟᱢᱤᱡ ᱱᱟᱣᱟ ᱢᱟᱥᱴᱟᱨ᱾ ᱟᱢ ᱡᱷᱚᱛᱚ ᱢᱟᱥᱴᱟᱨᱮᱢ ᱞᱟᱜᱟ ᱠᱮᱫ ᱠᱚᱣᱟ, ᱢᱮᱱᱠᱷᱟᱱ ᱱᱩᱭ ᱢᱟᱥᱴᱟᱨ ᱫᱚ ᱥᱚᱠᱛᱚᱭ ᱨᱟᱹᱜᱤᱜᱼᱟᱭ, ᱥᱚᱠᱛᱚᱭ ᱨᱟᱹᱜᱤ᱾ ᱧᱮᱞ ᱢᱮ ᱫᱟᱫᱟ, ᱱᱩᱭ ᱢᱟᱥᱴᱟᱨ ᱦᱟᱸᱜ ᱤᱧ ᱞᱟᱜᱟᱭᱮᱭᱟ᱾ ᱤᱧ ᱢᱟᱲᱟᱝ ᱨᱮᱜᱮᱧ ᱞᱟᱹᱭ ᱞᱮᱜᱼᱟ, ᱴᱤᱭᱩᱥᱚᱱ ᱵᱤᱭᱩᱥᱚᱱ ᱪᱮᱫ ᱦᱚᱸ ᱵᱟᱹᱧ ᱯᱟᱲᱦᱟᱜᱼᱟ᱾ ᱡᱟᱦᱟᱸ ᱯᱟᱲᱦᱟᱣ ᱨᱮᱱᱟᱜ ᱢᱮᱱᱟᱜᱼᱟ, ᱞᱚᱜᱚᱱ ᱯᱟᱲᱦᱟᱣ ᱢᱮ, ᱤᱧ ᱫᱚ ᱯᱚᱵᱡᱤ ᱠᱷᱮᱞᱤᱧ ᱪᱟᱞᱟᱜᱼᱟ᱾ ᱧᱩᱛᱩᱢ ᱪᱮᱫ ᱛᱟᱢ ᱵᱮᱴᱟ? ᱚᱭ ᱦᱟᱸᱜ᱾ ᱟᱪᱪᱷᱟ, ᱫᱮ ᱛᱚᱵᱮ ᱠᱷᱟᱛᱟ ᱚᱰᱚᱠ ᱛᱟᱞᱟᱝ ᱢᱮ᱾ ᱤᱧ ᱫᱚ ᱵᱟᱹᱧ ᱚᱰᱚᱠᱟ ᱠᱷᱟᱛᱟ ᱢᱟᱛᱟ᱾ ᱠᱷᱟᱛᱟ ᱛᱮ ᱫᱮᱭᱟ ᱪᱤᱠᱟᱹᱛᱮ ᱯᱟᱲᱦᱟᱜᱼᱟ ᱴᱚᱭ? ᱪᱮᱫᱟᱜ ᱵᱟᱹᱧ ᱯᱟᱲᱦᱟᱣ ᱫᱟᱲᱮᱭᱟᱜᱼᱟ ᱥᱟᱨ? ᱤᱧ ᱡᱩᱫᱤ ᱯᱚᱵᱡᱤ ᱵᱟᱹᱜᱤᱭᱟᱛᱮ ᱟᱢ ᱥᱩᱨ ᱨᱮ ᱴᱤᱭᱩᱥᱚᱱᱤᱧ ᱫᱩᱲᱩᱵ ᱫᱟᱲᱮᱭᱟᱜᱼᱟ, ᱟᱢ ᱵᱤᱱᱟᱹ ᱵᱩᱦᱤ ᱛᱮ ᱤᱧ ᱪᱮᱫᱟᱜ ᱵᱟᱢ ᱯᱟᱲᱦᱟᱣ ᱫᱟᱲᱮᱭᱟᱹᱧᱟ ᱥᱟᱨ? ᱪᱮᱫᱟᱜ ᱵᱟᱢ ᱯᱟᱲᱦᱟᱣ ᱫᱟᱲᱮᱭᱟᱹᱧᱟ? ᱦᱮᱸ, ᱞᱟᱹᱭ ᱢᱮ᱾ ᱜᱚᱝᱠᱮ, ᱱᱩᱭ ᱠᱟᱹᱡ ᱞᱟᱹᱭᱟᱭ ᱵᱤᱱ ᱟᱹᱞᱤᱧ ᱚᱠᱚᱭ ᱠᱟᱱᱟᱞᱤᱧ? ᱵᱮᱴᱟ, ᱞᱟᱛᱟᱨ ᱴᱚᱞᱟ ᱨᱤᱱᱤᱡ ᱩᱱᱤ ᱪᱷᱳᱴᱟᱢ ᱧᱮᱞ ᱟᱠᱟᱫᱮ ᱫᱚ, ᱰᱷᱮᱧᱪᱚᱜ ᱰᱷᱮᱧᱪᱚᱜ ᱮ ᱛᱟᱲᱟᱢᱟ, ᱩᱱᱤ ᱫᱚ ᱱᱩᱭ ᱥᱟᱨ ᱜᱮ ᱯᱟᱲᱦᱟᱣ ᱟᱠᱟᱫᱮᱭᱟ᱾ ᱛᱷᱮᱨᱚᱜ ᱢᱮᱭᱟ, ᱞᱟᱸᱫᱟ ᱚᱥᱚᱨᱚᱜ ᱢᱮᱭᱟ, ᱩᱱᱤ ᱦᱚᱸ ᱟᱢ ᱞᱮᱠᱟ ᱵᱟᱭ ᱯᱟᱲᱦᱟᱜ ᱛᱟᱦᱮᱸᱫ, ᱫᱟᱞ ᱫᱟᱞ ᱛᱮᱭ ᱪᱷᱳᱴᱟ ᱩᱛᱟᱹᱨ ᱠᱮᱫᱮᱭᱟ᱾ ᱥᱟᱨ, ᱱᱚᱜᱼᱚᱭ ᱛᱟᱨᱟ ᱠᱷᱟᱛᱟ, ᱱᱚᱰᱮ ᱡᱷᱚᱛᱚ ᱯᱟᱴᱷᱟᱧ ᱚᱞ ᱟᱠᱟᱫ ᱛᱟᱦᱮᱸᱫ᱾ ᱚᱱᱟ ᱫᱚ ᱤᱝᱞᱤᱥ ᱛᱮ ᱪᱤᱞᱤ ᱵᱚᱱ ᱢᱮᱛᱟᱭᱟ? ᱢᱟᱝᱠᱤ᱾ ᱢᱳᱵᱟᱭᱤᱞ ᱧᱮᱞ ᱟᱛᱮᱢ ᱞᱟᱹᱭᱮᱜᱼᱟ, ᱦᱮᱸᱥᱮ? ᱦᱮᱸ? ᱵᱟᱝᱟ ᱥᱟᱨ, ᱤᱧ ᱢᱟ ᱟᱢ ᱧᱮᱞ ᱟᱛᱮᱧ ᱞᱟᱹᱭ ᱠᱮᱜᱼᱟ᱾ ᱥᱟᱨ, ᱞᱟᱹᱭ ᱢᱮᱥᱮ ᱛᱤᱱᱟᱹᱜ ᱯᱨᱚᱠᱟᱨᱟᱜ ᱴᱮᱱᱥ ᱢᱮᱱᱟᱜᱼᱟ? ᱥᱟᱨ, ᱯᱟᱥᱴ ᱴᱮᱱᱥ, ᱯᱷᱤᱭᱩᱪᱟᱨ ᱴᱮᱱᱥ ᱟᱨ ᱯᱨᱮᱡᱮᱱᱴ ᱴᱮᱱᱥ᱾ ᱮᱠᱡᱟᱢᱯᱚᱞ ᱞᱟᱹᱭ ᱢᱮ᱾ ᱥᱟᱨ, ᱟᱹᱵᱤᱱᱤᱡ ᱚᱠᱚᱭ ᱦᱚᱯᱚᱱ ᱮᱨᱟ ᱢᱮᱱᱟᱭᱟ? ᱥᱟᱨ, ᱱᱚᱣᱟ ᱛᱟᱦᱮᱸᱭᱮᱱᱟ ᱮᱠᱡᱟᱢᱯᱚᱞ᱾ ᱦᱚᱞᱟ ᱟᱹᱵᱤᱱᱤᱡ ᱦᱚᱯᱚᱱ ᱮᱨᱟᱧ ᱧᱮᱞ ᱞᱮᱫᱮᱭᱟ, ᱛᱮᱦᱮᱧ ᱫᱩᱞᱟᱹᱲ ᱠᱮᱜᱼᱤᱧ, ᱜᱟᱯᱟ ᱟᱺᱜᱤᱨ ᱟᱛᱮᱧ ᱤᱫᱤᱭᱮᱭᱟ᱾ ᱜᱚᱝᱠᱮ, ᱟᱵᱮᱱ ᱵᱮᱱ ᱢᱟᱱᱟ ᱞᱮᱫ ᱛᱮ ᱵᱟᱹᱞᱤᱧ ᱫᱟᱞᱮ ᱠᱟᱱᱟ, ᱵᱟᱹᱭ ᱵᱟᱹᱭ ᱛᱮ ᱱᱩᱭᱟᱜ ᱵᱚᱫᱢᱟᱥ ᱮ ᱰᱷᱮᱨ ᱤᱫᱤᱜ ᱠᱟᱱᱟ᱾ ᱟᱹᱞᱤᱧ ᱛᱤᱱ ᱨᱮᱞᱤᱧ ᱢᱟᱱᱟ ᱠᱮᱜᱼᱟ? ᱟᱹᱞᱤᱧ ᱢᱟᱞᱤᱧ ᱞᱟᱹᱭᱮᱫ ᱜᱚᱱᱴᱷᱮ ᱠᱚ ᱫᱟᱞ ᱨᱟᱹᱯᱩᱫ ᱠᱟᱜ ᱛᱟᱭ ᱵᱤᱱ, ᱛᱚᱵᱮ ᱮᱱᱟ ᱱᱩᱭ ᱫᱚ ᱵᱚᱫᱢᱟᱥᱮ ᱠᱚᱢᱚᱜ ᱛᱟᱭᱟ᱾ ᱪᱚᱞᱚ, ᱪᱷᱚ ᱠᱚ ᱯᱟᱹᱬᱤ ᱠᱮ ᱰᱟᱠ ᱢᱮ᱾ ᱥᱟᱨ, 6 ᱮᱠᱮ 6, 6 ᱫᱩᱬᱮ 13᱾ 13? ᱥᱟᱨ, 6 ᱮᱠᱮ 6, 6 ᱫᱩᱬᱮ 12, 6 ᱛᱤᱨᱤ 18, 6 ᱪᱚ 25᱾ ᱪᱚᱞᱚ, ᱯᱚᱭᱮᱢ ᱵᱩᱦᱤ ᱩᱰᱩᱠ ᱢᱮ᱾ ᱪᱚᱞᱚ, ᱚᱛᱤᱛᱷᱤ ᱫᱮᱵᱚ ᱵᱷᱚᱵᱚ ᱠᱚᱵᱤᱛᱟ ᱟᱸᱡᱚᱢᱟᱹᱧ ᱢᱮ᱾ ᱥᱟᱨ, ᱚᱛᱤᱛᱷᱤ ᱫᱮᱵᱚ ᱵᱷᱚᱵᱚ ᱠᱚᱵᱤᱛᱟ᱾ ᱟᱹᱰᱤ ᱫᱤᱱ ᱠᱷᱚᱱ ᱧᱮᱯᱮᱞ ᱧᱮᱯᱮᱞ ᱵᱟᱞᱟᱝ ᱧᱮᱯᱮᱞ ᱞᱮᱱ, ᱮ ᱥᱟᱸᱜᱟᱛ ᱵᱟᱥᱟᱜ ᱢᱮᱥᱮ ᱡᱤᱞ ᱞᱮ ᱩᱛᱩᱣᱟᱢ᱾ ᱮᱭᱟ ᱵᱚᱠᱟ ᱜᱤᱫᱽᱨᱟᱹ, ᱤᱧ ᱫᱚ ᱵᱚᱦᱤ ᱨᱮᱱᱟᱜ ᱠᱚᱵᱤᱛᱟᱧ ᱠᱩᱞᱤᱭᱮᱫ ᱢᱮᱭᱟ, ᱟᱞᱵᱚᱢ ᱨᱮᱱᱟᱜ ᱫᱚ ᱵᱟᱝ᱾ ᱵᱩᱡᱷᱟᱹᱣ ᱠᱮᱜᱼᱟᱢ? ᱠᱚᱠᱞᱟ ᱢᱟᱥᱴᱟᱨ, ᱚᱱᱟ ᱦᱚᱸ ᱚᱛᱤᱛᱷᱤ ᱞᱟᱹᱜᱤᱫ ᱜᱮ᱾